ᱥᱚᱨᱮᱱ ᱥᱟᱞᱟᱜ ᱛᱮ ᱟᱯᱮ ᱠᱚ ᱢᱮᱱᱟᱜ ᱯᱮᱭᱟ᱾ ᱟᱨ ᱛᱮᱦᱮᱧ ᱵᱚᱱ ᱢᱤᱫ ᱵᱟᱨ ᱠᱟᱛᱷᱟ ᱵᱚᱱ ᱨᱚᱲ ᱡᱚᱱᱚᱜᱼᱟ᱾ ᱢᱟᱡᱷᱮ ᱢᱚᱫᱽᱫᱷᱮ ᱞᱟᱭᱤᱵᱷ ᱦᱚᱸ ᱮᱢᱚᱜ ᱫᱚᱨᱠᱟᱨ ᱢᱮᱱᱟᱜᱼᱟ᱾ ᱟᱨ ᱱᱚᱛᱮ ᱫᱚ ᱱᱟᱦᱟᱜ ᱱᱚᱝᱠᱟ ᱰᱩᱵᱟᱹ ᱟᱠᱟᱜᱼᱟ, ᱱᱤᱭᱟᱹ ᱫᱚ ᱯᱷᱩᱴᱵᱚᱞ ᱢᱟᱴᱷ ᱠᱟᱱᱟ, ᱟᱵᱚ ᱥᱟᱱᱛᱟᱲ ᱠᱚᱲᱟ ᱠᱚᱣᱟᱜ ᱜᱮ ᱯᱷᱩᱴᱵᱚᱞ ᱢᱟᱴᱷ ᱠᱟᱱᱟ᱾ ᱱᱚᱜᱼᱚ ᱱᱚᱣᱟ ᱢᱟᱴᱷ ᱨᱮᱠᱚ ᱜᱟᱛᱮ ᱵᱟᱲᱟᱜ ᱟᱠᱚ᱾ ᱟᱫᱚ ᱢᱟᱡᱷᱮ ᱢᱚᱫᱽᱫᱷᱮ ᱦᱮᱡ ᱠᱟᱛᱮ, ᱛᱟᱞᱟ ᱛᱟᱞᱟ ᱨᱮ ᱦᱮᱡ ᱠᱟᱛᱮ ᱤᱧ ᱦᱚᱸ ᱦᱮᱡ ᱠᱟᱛᱮᱧ ᱜᱟᱛᱮ ᱵᱟᱲᱟᱜ ᱟᱹᱧ᱾ ᱟᱨ ᱱᱚᱜᱼᱚ ᱱᱚᱝᱠᱟ ᱯᱮᱨᱮᱡ ᱟᱠᱟᱱᱟ᱾ ᱟᱫᱚ ᱟᱹᱰᱤ ᱟᱸᱴ ᱢᱟ ᱟᱵᱚ ᱢᱟ ᱱᱤᱭᱟᱹ ᱨᱮᱢᱟ ᱠᱷᱟᱹᱞᱤ ᱨᱟᱡᱽᱱᱤᱛᱤ ᱨᱮᱭᱟᱜ ᱠᱟᱛᱷᱟ ᱜᱮᱵᱚᱱ ᱨᱚᱲ ᱵᱟᱲᱟᱭᱟ, ᱟᱨ ᱤᱧ ᱢᱟ ᱨᱟᱡᱽᱱᱤᱛᱤ ᱠᱟᱛᱷᱟ ᱨᱮᱜᱮ ᱟᱹᱰᱤ ᱟᱸᱴᱤᱧ ᱠᱩᱥᱤᱭᱟᱜᱼᱟ᱾ ᱟᱫᱚ ᱚᱱᱟ ᱨᱟᱡᱽᱱᱤᱛᱤ ᱠᱟᱛᱷᱟ ᱤᱫᱤ ᱠᱟᱛᱮ ᱜᱮ ᱱᱟᱥᱮᱭᱟᱜ ᱢᱤᱫ ᱵᱟᱨ ᱠᱟᱛᱷᱟᱧ ᱨᱚᱲᱮᱫ ᱛᱟᱵᱚᱱᱟᱹᱧ, ᱡᱟᱦᱟᱸ ᱫᱚ ᱡᱷᱟᱲᱠᱷᱚᱸᱰ ᱨᱮ ᱱᱤᱛᱚᱜ ᱟᱨᱦᱚᱸ ᱟᱵᱚ ᱱᱚᱣᱟ ᱠᱩᱲᱢᱤ ᱢᱟᱦᱟᱛᱚ ᱠᱚ ᱡᱟᱦᱟᱸ ᱫᱚ ᱟᱨᱦᱚᱸ ᱠᱚ ᱮᱦᱚᱵ ᱟᱠᱟᱫᱼᱟ ᱡᱮ ᱩᱱᱠᱩ ᱟᱹᱫᱤᱵᱟᱹᱥᱤ ᱠᱚ ᱵᱮᱱᱟᱜᱼᱟ᱾ ᱢᱮᱱᱠᱷᱟᱱ ᱱᱚᱣᱟ ᱟᱹᱫᱤᱵᱟᱹᱥᱤ ᱵᱮᱱᱟᱜ ᱨᱮᱭᱟᱜ ᱛᱤᱱᱟᱹᱜ ᱵᱷᱟᱹᱜᱤᱭᱟ ᱟᱨ ᱛᱤᱱᱟᱹᱜ ᱵᱟᱹᱲᱤᱡᱼᱟ, ᱚᱱᱟ ᱱᱟᱥᱮᱭᱟᱜ ᱵᱚᱱ ᱠᱟᱛᱷᱟ ᱞᱮᱠᱷᱟᱱ ᱜᱮ ᱠᱷᱩᱵ ᱴᱷᱤᱠᱚᱜᱼᱟ ᱛᱮᱦᱮᱧᱟᱜ ᱱᱚᱣᱟ ᱵᱷᱤᱰᱤᱭᱳ ᱨᱮᱫᱚ᱾ ᱟᱨ ᱡᱮᱦᱮᱛᱩ ᱱᱤᱭᱟᱹ ᱞᱟᱦᱟ ᱨᱮᱦᱚᱸ, ᱱᱤᱭᱟᱹ ᱢᱟᱲᱟᱝ ᱨᱮᱦᱚᱸ ᱠᱩᱲᱢᱤ ᱠᱚ ᱟᱹᱫᱤᱵᱟᱹᱥᱤ ᱵᱮᱱᱟᱜ ᱞᱟᱹᱜᱤᱫ ᱟᱹᱰᱤ ᱟᱸᱴ ᱠᱚ ᱠᱩᱨᱩᱢᱩᱴᱩ ᱞᱮᱫᱟ᱾ ᱵᱟᱝᱜᱟᱞ ᱟᱨ ᱡᱷᱟᱲᱠᱷᱚᱸᱰ, ᱱᱤᱭᱟᱹ ᱵᱟᱨᱭᱟ ᱡᱟᱭᱜᱟ ᱨᱮᱜᱮ ᱱᱩᱠᱩ ᱠᱚ ᱟᱱᱫᱳᱞᱚᱱ ᱧᱮᱞ ᱟᱠᱟᱱᱟ᱾ ᱟᱨ 21 ᱥᱮᱯᱴᱮᱢᱵᱚᱨ ᱦᱤᱞᱳᱜ ᱩᱱᱠᱩ ᱨᱮᱞ ᱨᱳᱠᱳ ᱠᱚ ᱦᱚᱦᱚ ᱟᱠᱟᱫᱼᱟ᱾ ᱛᱚ ᱟᱵᱚ ᱟᱹᱫᱤᱵᱟᱹᱥᱤ ᱠᱚᱨᱮᱱ ᱱᱮᱛᱟ ᱦᱚᱸ ᱠᱚᱢ ᱫᱚ ᱵᱟᱝ ᱠᱟᱱᱟ ᱠᱚ, ᱩᱱᱠᱩ ᱠᱚ ᱢᱮᱱ ᱟᱠᱟᱫᱼᱟ ᱩᱱᱠᱩ ᱟᱹᱫᱤᱵᱟᱹᱥᱤ ᱞᱟᱹᱜᱤᱫ, ᱟᱹᱫᱤᱵᱟᱹᱥᱤ ᱵᱮᱱᱟᱜ ᱞᱟᱹᱜᱤᱫ ᱡᱩᱫᱤ ᱨᱮᱞ ᱠᱚ ᱨᱳᱠᱳ ᱠᱚ ᱛᱩᱫᱩᱜᱼᱟ, ᱛᱟᱦᱚᱞᱮ ᱟᱵᱚ ᱠᱚᱦᱚᱸ ᱡᱟᱦᱟᱡᱽ ᱨᱚᱠᱟᱣ ᱞᱟᱹᱜᱤᱫ ᱵᱚᱱ ᱩᱰᱩᱠᱚᱜᱼᱟ᱾ ᱛᱚ ᱢᱟᱱᱟᱣ ᱦᱩᱭᱩᱜᱼᱟ, ᱟᱵᱚᱨᱮᱱ ᱟᱹᱫᱤᱵᱟᱹᱥᱤ ᱞᱤᱰᱟᱨ ᱠᱚᱦᱚᱸ ᱢᱮᱱᱟᱜ ᱠᱚᱣᱟ ᱢᱤᱢᱤᱫ ᱜᱚᱴᱮᱱ, ᱢᱟᱱᱮ ᱟᱹᱰᱤ ᱫᱟᱲᱮᱭᱟᱱ ᱠᱚ ᱢᱮᱱᱟᱜ ᱠᱚᱣᱟ ᱟᱨ ᱟᱹᱰᱤ ᱥᱟᱦᱚᱥᱟᱱ ᱢᱮᱱᱟᱜ ᱠᱚᱣᱟ ᱟᱨ ᱠᱟᱹᱢᱤ ᱯᱩᱨᱟᱹᱣ ᱞᱮᱠᱟᱱ ᱠᱚᱦᱚᱸ ᱢᱮᱱᱟᱜ ᱠᱚᱣᱟ᱾ ᱛᱚ ᱟᱹᱰᱤ ᱥᱟᱦᱚᱥ ᱠᱟᱛᱷᱟ ᱟᱨ ᱟᱹᱰᱤ ᱠᱮᱴᱮᱡ ᱠᱟᱛᱷᱟ ᱠᱟᱱᱟ ᱡᱮ ᱩᱱᱠᱩ ᱡᱩᱫᱤ ᱨᱮᱞ ᱠᱚ ᱨᱚᱠᱚᱭ ᱠᱷᱟᱡ ᱟᱵᱚ ᱫᱚ ᱡᱟᱦᱟᱡᱽ ᱵᱚᱱ ᱛᱤᱸᱜᱩ ᱦᱚᱪᱚᱭᱟ ᱥᱮᱵᱚᱱ ᱨᱚᱠᱚᱭᱟ, ᱡᱟᱦᱟᱡᱽ ᱨᱚᱠᱚᱭᱟᱵᱚᱱ᱾ ᱛᱚ ᱱᱚᱝᱠᱟ ᱡᱷᱟᱲᱠᱷᱚᱸᱰ ᱠᱷᱚᱱ ᱜᱮ ᱟᱨᱦᱚᱸ ᱟᱹᱰᱤ ᱜᱟᱱ ᱠᱟᱛᱷᱟ ᱦᱮᱡ ᱟᱠᱟᱱᱟ, ᱠᱤᱱᱛᱩ ᱡᱚᱛᱚ ᱠᱷᱚᱱ ᱞᱟᱹᱴᱩ ᱤᱢᱯᱚᱨᱴᱮᱱᱴ ᱠᱟᱛᱷᱟ ᱱᱚᱣᱟ ᱠᱟᱱᱟ ᱡᱮ ᱟᱹᱫᱤᱵᱟᱹᱥᱤ ᱵᱮᱱᱟᱜ ᱜᱮ ᱪᱮᱫᱟᱜ ᱠᱚ ᱢᱮᱱ ᱮᱫᱟ? ᱭᱟ ᱱᱩᱠᱩ ᱢᱟᱦᱟᱛᱚ ᱠᱚᱦᱚᱸ ᱵᱮᱱᱟᱜ ᱠᱚ ᱢᱮᱱ ᱮᱫᱟ, ᱟᱨ ᱱᱩᱠᱩ ᱵᱮᱱᱟᱨᱡᱤ ᱪᱮᱴᱟᱨᱡᱤ ᱠᱚᱦᱚᱸ ᱵᱮᱱᱟᱜ ᱠᱚ ᱢᱮᱱ ᱮᱫᱟ᱾ ᱵᱟᱝᱜᱟᱞ ᱠᱷᱚᱱ ᱱᱚᱝᱠᱟ ᱦᱚᱸ ᱧᱮᱞ ᱮᱱᱟ ᱡᱮ ᱢᱩᱥᱞᱟᱹ ᱠᱚᱦᱚᱸ ᱠᱚ ᱵᱮᱱᱟᱜ ᱠᱚ ᱢᱮᱱ ᱮᱫᱟ᱾ ᱟᱫᱚ ᱠᱟᱛᱷᱟ ᱱᱚᱣᱟ ᱠᱟᱱᱟ ᱡᱮ ᱱᱩᱠᱩ ᱢᱩᱥᱞᱟᱹ ᱡᱩᱫᱤ ᱟᱹᱫᱤᱵᱟᱹᱥᱤ ᱛᱮᱭᱟᱨ ᱞᱮᱱᱠᱷᱟᱡ, ᱢᱮᱱᱫᱚ ST ᱛᱮᱭᱟᱨ ᱞᱮᱱᱠᱷᱟᱡ, ᱩᱱᱤ ᱫᱚ ᱪᱮᱫ ᱟᱭᱟᱜ ᱫᱷᱚᱨᱢᱚ ᱵᱟᱹᱜᱤ ᱠᱟᱛᱮ ᱥᱮ ᱟᱭᱟᱜ ᱥᱚᱢᱟᱡᱽ ᱥᱚᱝᱥᱠᱨᱤᱛᱤ ᱵᱟᱹᱜᱤ ᱠᱟᱛᱮ, ᱟᱭᱟᱜ ᱰᱨᱮᱥ ᱠᱚ ᱵᱟᱹᱜᱤ ᱠᱟᱛᱮ ᱪᱮᱫ ᱟᱹᱫᱤᱵᱟᱹᱥᱤᱭᱟᱜ ᱰᱨᱮᱥ ᱮ ᱟᱯᱱᱟᱨᱟ? ᱱᱤᱦᱟᱹᱛ ᱜᱮ ᱵᱟᱝ᱾ ᱢᱤᱫᱴᱮᱡ ᱢᱩᱥᱞᱟᱹ ᱡᱩᱫᱤ ᱮᱥᱴᱤᱜᱼᱟ, ᱥᱟᱨᱴᱤᱯᱷᱤᱠᱮᱴ ᱮ ᱵᱮᱱᱟᱣᱟ ᱥᱮ ᱟᱹᱫᱤᱵᱟᱹᱥᱤ ᱵᱮᱱᱟᱣᱟ, ᱛᱚ ᱩᱱᱤ ᱫᱚ ᱢᱩᱥᱞᱟᱹ ᱫᱚ ᱢᱟᱱᱮ ᱪᱮᱫ ᱞᱳᱵᱷ ᱛᱮ? ᱪᱟᱹᱠᱨᱤ ᱞᱳᱵᱷ ᱛᱮ᱾ ᱪᱮᱫ ᱠᱷᱟᱹᱛᱤᱨ ᱛᱮ? ᱟᱹᱫᱤᱵᱟᱹᱥᱤᱭᱟᱜ ᱢᱤᱫᱴᱮᱱ ᱡᱳᱲᱳ ᱨᱮᱡ ᱠᱷᱟᱹᱛᱤᱨ ᱛᱮ ᱩᱱᱤ ᱮᱥᱴᱤ ᱥᱟᱨᱴᱤᱯᱷᱤᱠᱮᱴ ᱮ ᱵᱮᱱᱟᱣ ᱠᱮᱫᱟ ᱟᱨ ᱟᱹᱫᱤᱵᱟᱹᱥᱤ ᱞᱟᱹᱭᱚᱜ ᱠᱟᱱᱟ᱾ ᱟᱨ ᱵᱮᱱᱟᱨᱡᱤ ᱪᱮᱴᱟᱨᱡᱤ ᱠᱚᱦᱚᱸ ᱱᱚᱝᱠᱟ ᱜᱮ, ᱟᱨ ᱱᱩᱠᱩ ᱢᱟᱦᱟᱛᱚ ᱠᱚᱦᱚᱸ ᱱᱚᱝᱠᱟ ᱜᱮ᱾ ᱠᱟᱨᱚᱱ ᱩᱱᱠᱩ ᱢᱟᱦᱟᱛᱚ ᱠᱚ ᱵᱟᱰᱟᱭᱟ ᱡᱮ ᱟᱹᱫᱤᱵᱟᱹᱥᱤ ᱠᱚ ᱫᱚ ᱱᱤᱭᱟᱹ ᱵᱷᱟᱨᱚᱛ ᱫᱤᱥᱚᱢ ᱨᱮᱫᱚ ᱪᱮᱫ, ᱱᱤᱭᱟᱹ ᱫᱷᱟᱹᱨᱛᱤ ᱨᱮᱱ ᱢᱟᱹᱞᱤᱠ ᱠᱟᱱᱟ ᱠᱚ᱾ ᱟᱹᱫᱤᱵᱟᱹᱥᱤ ᱫᱚ ᱱᱤᱭᱟᱹ ᱫᱷᱟᱹᱨᱛᱤ ᱨᱮᱱ ᱢᱟᱹᱞᱤᱠ ᱠᱟᱱᱟ ᱠᱚ᱾ ᱟᱨ ᱱᱚᱣᱟ ᱢᱟᱹᱞᱤᱠ ᱠᱷᱟᱹᱛᱤᱨ ᱛᱮ ᱛᱤᱦᱤᱧ ᱥᱟᱱᱟᱢ ᱡᱟᱹᱛᱤ ᱜᱮ, ᱟᱨ ᱛᱤᱦᱤᱧ ᱱᱩᱠᱩ ᱢᱟᱦᱟᱛᱚ ᱠᱚ ᱱᱚᱣᱟ ᱠᱚ ᱧᱮᱞ ᱴᱷᱤᱠ ᱠᱟᱜᱼᱟ ᱡᱮ ᱟᱹᱫᱤᱵᱟᱹᱥᱤ ᱵᱚᱱ ᱵᱮᱱᱟᱣ ᱞᱮᱱᱠᱷᱟᱡ ᱟᱵᱚ ᱡᱷᱟᱲᱠᱷᱚᱸᱰ ᱨᱮ ᱢᱩᱠᱠᱷᱚᱢᱚᱱᱛᱨᱤ ᱦᱚᱸᱠᱚ ᱵᱮᱱᱟᱜᱼᱟ, ᱟᱭᱢᱟ ᱞᱮᱠᱟᱱ ᱠᱚ ᱢᱤᱱᱤᱥᱴᱟᱨ ᱦᱚᱸᱠᱚ ᱵᱮᱱᱟᱜᱼᱟ, ᱠᱚᱭᱞᱟ ᱠᱷᱟᱫᱟᱱ ᱨᱮᱱ ᱢᱟᱹᱞᱤᱠ ᱦᱚᱸᱠᱚ ᱛᱮᱭᱟᱨᱚᱜᱼᱟ᱾ ᱟᱨᱦᱚᱸ ᱡᱟᱦᱟᱸ ᱡᱟᱦᱟᱸ ᱯᱷᱮᱠᱴᱨᱤ ᱠᱚ ᱢᱮᱱᱟᱜᱼᱟ, ᱴᱟᱴᱟ ᱞᱮᱠᱟᱱᱟᱜ, ᱟᱨᱦᱚᱸ ᱟᱭᱢᱟ ᱟᱭᱢᱟ ᱵᱤᱨᱞᱟ ᱠᱚ ᱢᱮᱱᱟᱜᱼᱟ, ᱱᱚᱣᱟ ᱠᱚᱨᱮᱱ ᱞᱟᱹᱴᱩ ᱞᱟᱹᱴᱩ ᱴᱷᱤᱠᱟᱹᱫᱟᱨ ᱦᱚᱸᱠᱚ ᱵᱮᱱᱟᱜᱼᱟ ᱟᱨ ᱥᱮᱭᱟᱨᱫᱟᱨ ᱦᱚᱸᱠᱚ ᱵᱮᱱᱟᱜᱼᱟ᱾ ᱞᱟᱹᱴᱩ ᱞᱟᱹᱴᱩ ᱠᱳᱢᱯᱟᱱᱤ ᱨᱮᱱ ᱥᱮᱭᱟᱨᱫᱟᱨ, ᱢᱟᱱᱮ ᱢᱟᱹᱞᱤᱠ, ᱥᱮᱭᱟᱨ ᱢᱟᱱᱮ ᱠᱳᱢᱯᱟᱱᱤ ᱨᱮᱱ ᱥᱮᱭᱟᱨ ᱠᱟᱱᱟᱢ, ᱢᱟᱱᱮ ᱟᱢ ᱢᱤᱫᱴᱮᱱ ᱢᱟᱹᱞᱤᱠ ᱠᱟᱱᱟᱢ᱾ ᱱᱚᱝᱠᱟ ᱠᱚ ᱛᱮᱭᱟᱨᱚᱜᱼᱟ᱾ ᱚᱱᱟ ᱞᱟᱹᱜᱤᱫ ᱛᱮ ᱡᱳᱨ ᱫᱳᱨ ᱠᱚ ᱞᱟᱜᱟᱣ ᱟᱠᱟᱫᱼᱟ᱾ ᱩᱱᱠᱩ ᱦᱚᱸᱠᱚ ᱵᱟᱰᱟᱭ ᱜᱮᱭᱟ, ᱢᱟᱦᱟᱛᱚ ᱠᱚ ᱠᱷᱟᱥ ᱠᱚ ᱵᱟᱰᱟᱭ ᱜᱮᱭᱟ ᱡᱮ ᱟᱞᱮ ᱫᱚ ᱟᱹᱫᱤᱵᱟᱹᱥᱤ ᱵᱟᱝᱞᱮ ᱦᱩᱭᱩᱜᱼᱟ ᱟᱨ ᱵᱟᱠᱚ ᱦᱩᱭ ᱦᱚᱪᱚ ᱟᱞᱮᱭᱟ᱾ ᱪᱮᱫᱟᱜ ᱥᱮ ᱟᱹᱫᱤᱵᱟᱹᱥᱤ ᱠᱚ ᱩᱱᱟᱹᱜ ᱜᱮ ᱡᱳᱨ ᱠᱚ ᱞᱟᱜᱟᱣ ᱠᱟᱜᱼᱟ ᱡᱮ ᱟᱞᱮ ᱵᱟᱠᱚ ᱦᱩᱭ ᱦᱚᱪᱚ ᱟᱞᱮᱭᱟ᱾ ᱪᱮᱫᱟᱜ ᱥᱮ ᱩᱱᱠᱩ ᱠᱟᱜᱚᱡᱽ ᱥᱚᱨᱠᱟᱨᱤ ᱵᱷᱟᱵᱮᱛᱮ ᱫᱚᱞᱤᱞ ᱯᱮᱯᱟᱨᱥ ᱱᱚᱣᱟ ᱦᱚᱸ ᱢᱮᱱᱟᱜᱼᱟ ᱡᱮ ᱢᱟᱦᱟᱛᱚ ᱠᱚᱫᱚ ᱟᱹᱫᱤᱵᱟᱹᱥᱤ ᱵᱟᱝ ᱠᱚ ᱦᱩᱭ ᱫᱟᱲᱮᱭᱟᱜᱼᱟ᱾ ᱟᱨ ᱥᱟᱱᱛᱟᱲ ᱠᱚ ᱥᱮ ᱟᱵᱚ ᱟᱹᱫᱤᱵᱟᱹᱥᱤ ᱠᱚ ᱩᱫᱩᱜ ᱮᱫᱼᱟ ᱟᱹᱰᱤ ᱜᱟᱱ ᱡᱟᱭᱜᱟ ᱨᱮ ᱡᱮ ᱱᱩᱠᱩ ᱠᱚ ᱢᱟᱦᱟᱛᱚ ᱱᱚᱜᱼᱚ ᱱᱚᱣᱟ ᱠᱟᱨᱚᱱ ᱛᱮ ᱟᱹᱫᱤᱵᱟᱹᱥᱤ ᱫᱚ ᱵᱟᱝ ᱠᱚ ᱵᱮᱱᱟᱜᱼᱟ ᱟᱨ ᱵᱟᱝ ᱠᱚ ᱦᱩᱭᱩᱜᱚᱜᱼᱟ᱾ ᱛᱚ ᱚᱱᱟ ᱠᱷᱟᱹᱛᱤᱨ ᱛᱮᱜᱮ ᱛᱤᱦᱤᱧ ᱟᱵᱚᱨᱮᱱ ᱦᱚᱲ ᱡᱟᱸᱜᱮ ᱫᱟᱨᱟᱢ ᱢᱮᱱᱟᱜ ᱠᱚᱣᱟ, ᱡᱟᱸᱜᱮ ᱫᱟᱨᱟᱢ ᱟᱹᱰᱤ ᱞᱟᱹᱠᱛᱤ ᱢᱮᱱᱟᱜᱼᱟ᱾ ᱟᱨ ᱵᱟᱝᱠᱷᱟᱡ ᱢᱤᱫ ᱫᱤᱱ ᱦᱤᱞᱳᱜ ᱟᱹᱫᱤᱵᱟᱹᱥᱤ ᱠᱚ ᱜᱩᱞᱟᱢ ᱵᱮᱱᱟᱣ ᱠᱚ ᱞᱟᱹᱜᱤᱫ ᱱᱩᱠᱩ ᱜᱮᱠᱚ ᱞᱟᱦᱟᱜᱼᱟ᱾ ᱱᱤᱭᱟᱹ ᱡᱤᱱᱤᱥ ᱵᱩᱡᱷᱟᱹᱣ ᱦᱩᱭᱩᱜᱼᱟ᱾ ᱠᱟᱨᱚᱱ ᱛᱤᱦᱤᱧ ᱧᱮᱞ ᱢᱮ, ᱟᱹᱫᱤᱵᱟᱹᱥᱤ ᱠᱚᱫᱚ ᱜᱩᱞᱟᱢ ᱵᱮᱱᱟᱣ ᱠᱚ ᱞᱟᱹᱜᱤᱫ ᱦᱟᱡᱟᱨᱚ ᱞᱟᱠᱷᱚ ᱥᱟᱞ ᱠᱷᱚᱱ, ᱠᱟᱨᱳᱲᱚ ᱦᱟᱡᱟᱨ ᱥᱟᱞ ᱠᱷᱚᱱ ᱟᱹᱫᱤᱵᱟᱹᱥᱤ ᱠᱚ ᱜᱩᱞᱟᱢ ᱨᱮ ᱫᱚᱦᱚ ᱠᱚ ᱞᱟᱹᱜᱤᱫ ᱠᱚ ᱠᱩᱨᱩᱢᱩᱴᱩ ᱟᱹᱜᱩᱭᱮᱫ ᱠᱟᱱᱟ, ᱢᱮᱱᱠᱷᱟᱱ ᱛᱤᱦᱤᱧ ᱫᱷᱟᱹᱵᱤᱡ ᱨᱮᱦᱚᱸ ᱵᱟᱝ ᱠᱚ ᱫᱟᱲᱮ ᱠᱟᱣᱫᱟ, ᱵᱟᱝ ᱠᱚ ᱫᱟᱲᱮ ᱠᱟᱣᱫᱟ᱾ ᱮᱢᱚᱱᱠᱤ ᱵᱨᱤᱴᱤᱥ ᱦᱚᱸ ᱵᱟᱝᱠᱚ ᱫᱟᱲᱮ ᱠᱟᱣᱫᱟ ᱟᱹᱫᱤᱵᱟᱹᱥᱤ ᱜᱩᱞᱟᱢ ᱫᱚᱦᱚ ᱠᱚᱫᱚ, ᱟᱨ ᱱᱤᱛᱚᱜ ᱦᱚᱸ ᱵᱟᱝᱠᱚ ᱫᱟᱲᱮᱭᱟᱜᱼᱟ᱾ ᱢᱮᱱᱠᱷᱟᱱ ᱱᱟᱥᱮᱭᱟᱜ ᱫᱚᱠᱚ ᱫᱟᱲᱮ ᱟᱠᱟᱱ ᱜᱮᱭᱟ ᱯᱚᱞᱤᱴᱤᱠᱮᱞ ᱨᱮᱱ ᱦᱚᱲ ᱠᱚ᱾ ᱟᱫᱚ ᱱᱚᱜᱼᱚᱭ ᱡᱮ ᱤᱧ ᱯᱚᱞᱤᱴᱤᱠᱮᱞ ᱤᱧ ᱢᱮᱱ ᱠᱮᱫ, ᱧᱮᱞ ᱯᱮ, ᱱᱩᱠᱩ ᱠᱩᱲᱢᱤ ᱢᱟᱦᱟᱛᱚ ᱠᱚ ᱢᱤᱫᱴᱮᱡ ᱞᱟᱹᱲᱦᱟᱹᱭ ᱠᱟᱛᱮ ᱟᱨ ᱢᱤᱫᱴᱮᱡ ᱠᱚ ᱡᱤᱛᱠᱟᱹᱨ ᱟᱠᱟᱱᱟ᱾ ᱟᱹᱫᱤᱵᱟᱹᱥᱤ ᱞᱮ ᱛᱮᱭᱟᱨᱚᱜᱼᱟ ᱟᱨ ᱟᱞᱮ ᱦᱚᱸ ᱟᱹᱫᱤᱵᱟᱹᱥᱤᱭᱟᱜ ᱧᱩᱛᱩᱢ ᱨᱮ ᱞᱤᱥᱴ ᱨᱮ ᱛᱟᱦᱮᱱᱚᱜ ᱢᱟ, ᱱᱚᱣᱟ ᱢᱮᱱ ᱠᱟᱛᱮ ᱠᱚ ᱞᱟᱹᱲᱦᱟᱹᱭᱮᱱᱟ᱾ ᱟᱨ ᱢᱩᱪᱟᱹᱫ ᱨᱮ ᱢᱤᱫᱴᱮᱱ ᱯᱟᱨᱴᱤ ᱦᱚᱸᱠᱚ ᱵᱮᱱᱟᱣ ᱠᱮᱫᱟ, ᱢᱟᱱᱮ ᱟᱠᱚ ᱛᱟᱞᱟᱨᱮ ᱢᱤᱫᱴᱮᱱ ᱡᱩᱢᱤᱫ, ᱢᱟᱱᱮ ᱟᱹᱫᱤᱵᱟᱹᱥᱤ ᱥᱚᱸᱜᱮ ᱛᱮ ᱞᱟᱹᱲᱦᱟᱹᱭ ᱞᱟᱹᱲᱦᱟᱹᱭ ᱛᱮ ᱢᱤᱫᱴᱮᱱ ᱡᱩᱢᱤᱫ ᱠᱚ ᱛᱮᱭᱟᱨ ᱠᱮᱫᱟ᱾ ᱵᱟᱰᱟᱭᱟ᱾ ᱟᱨ ᱱᱚᱣᱟ ᱢᱚᱡᱽ ᱠᱚ ᱛᱤᱦᱤᱧ ᱟᱹᱫᱤᱵᱟᱹᱥᱤ ᱞᱟᱹᱲᱦᱟᱹᱭᱮᱱᱟ ᱟᱨ ᱛᱤᱦᱤᱧ ᱢᱤᱫᱴᱮᱱ ᱯᱟᱨᱴᱤ ᱠᱚ ᱵᱮᱱᱟᱣ ᱠᱮᱫᱟ᱾ ᱟᱨ ᱯᱟᱨᱴᱤ ᱵᱮᱱᱟᱣ ᱠᱮᱫ ᱠᱷᱟᱡ, ᱟᱨ ᱱᱚᱣᱟ ᱯᱟᱨᱴᱤ ᱛᱟᱞᱟᱛᱮ ᱩᱱᱠᱩ ᱢᱤᱫᱴᱮᱱ ᱮᱢᱮᱞᱮ ᱦᱚᱸᱠᱚ ᱡᱤᱛᱟᱹᱣ ᱠᱮᱫᱮᱭᱟ ᱡᱷᱟᱲᱠᱷᱚᱸᱰ ᱨᱮ, ᱡᱟᱦᱟᱸ ᱡᱚᱭᱨᱟᱢ ᱢᱟᱦᱟᱛᱚ ᱠᱚ ᱢᱮᱛᱟᱭ ᱠᱟᱱᱟ᱾ ᱟᱨ ᱛᱤᱦᱤᱧ ᱩᱱᱤ ᱢᱤᱫᱴᱮᱡ ᱠᱟᱛᱷᱟᱡ ᱛᱟᱹᱨᱩᱵ ᱠᱟᱱᱟᱭ, ᱴᱟᱭᱜᱟᱨ ᱢᱮᱱᱛᱮ ᱩᱱᱤ ᱠᱚ ᱦᱚᱞᱚᱝ ᱫᱟᱜ ᱠᱚ ᱪᱷᱤᱴᱠᱟᱹᱣ ᱠᱟᱣᱫᱮᱭᱟ᱾ ᱛᱚ ᱩᱱᱠᱩ ᱨᱮᱱ ᱫᱚ ᱢᱤᱫᱴᱮᱱ ᱴᱟᱭᱜᱟᱨ, ᱟᱵᱚᱨᱮᱱ ᱫᱚ ᱢᱤᱫᱴᱮᱱ ᱜᱩᱨᱩᱡᱤ, ᱱᱩᱠᱤᱱ ᱛᱟᱞᱟ ᱨᱮᱜᱮ ᱢᱟᱱᱮ ᱞᱟᱹᱲᱦᱟᱹᱭ ᱨᱟᱯᱟᱪᱟᱜ ᱪᱟᱞᱟᱜ ᱠᱟᱱᱟ ᱟᱨ ᱟᱵᱚ ᱟᱹᱫᱤᱵᱟᱹᱥᱤ ᱠᱚᱣᱟᱜ ᱦᱚᱠ ᱚᱫᱷᱤᱠᱟᱨ ᱪᱟᱵᱟᱜ ᱠᱟᱱᱟ᱾ ᱛᱚ ᱦᱮᱸ ᱱᱤᱭᱟᱹ ᱟᱵᱚᱣᱟᱜ ᱦᱚᱠ ᱚᱫᱷᱤᱠᱟᱨ ᱡᱮ ᱪᱟᱵᱟᱜ ᱠᱟᱱ, ᱱᱚᱣᱟ ᱵᱟᱧᱪᱟᱣ ᱞᱟᱹᱜᱤᱫ ᱛᱤᱦᱤᱧ ᱱᱩᱭ ᱜᱩᱨᱩᱡᱤ ᱵᱚᱱ ᱢᱮᱛᱟᱭ ᱠᱟᱱ, ᱡᱟᱦᱟᱸ ᱜᱚᱡ ᱜᱩᱨ ᱮᱱᱟᱭ, ᱛᱤᱦᱤᱧ ᱵᱟᱹᱱᱩᱭᱟ ᱫᱷᱟᱹᱨᱛᱤ ᱫᱷᱩᱲᱤ ᱨᱮ, ᱢᱮᱱᱠᱷᱟᱱ ᱱᱩᱭ ᱦᱚᱯᱚᱱ ᱛᱮ ᱦᱮᱢᱚᱱᱛ ᱥᱚᱨᱮᱱ ᱢᱮᱱᱟᱭᱟ ᱟᱨ ᱨᱳᱞᱤᱝ ᱥᱚᱨᱠᱟᱨ ᱠᱟᱱᱟ ᱡᱷᱟᱲᱠᱷᱚᱸᱰ ᱨᱮ᱾ ᱛᱚ ᱱᱚᱜᱼᱚᱭ ᱟᱵᱚᱣᱟᱜ ᱡᱩᱲᱩ ᱵᱟᱧᱪᱟᱣ ᱞᱟᱹᱜᱤᱫ ᱩᱱᱤ ᱦᱚᱸ ᱢᱟᱱᱮ ᱪᱮᱫ ᱮ ᱠᱟᱹᱢᱤ ᱟᱠᱟᱫᱼᱟ, ᱱᱚᱣᱟ ᱦᱩᱭᱱᱟ ᱠᱟᱛᱷᱟ᱾ ᱟᱨ ᱱᱚᱣᱟ ᱜᱮ ᱠᱩᱠᱞᱤ ᱨᱮᱭᱟᱜ ᱦᱚᱸ ᱫᱚᱨᱠᱟᱨ ᱜᱮ᱾ ᱟᱨ ᱱᱚᱣᱟ ᱨᱮᱭᱟᱜ ᱦᱤᱥᱟᱹᱵ ᱠᱚᱭ ᱦᱚᱸ ᱟᱵᱚᱣᱟᱜ ᱞᱟᱹᱠᱛᱤ ᱢᱮᱱᱟᱜᱼᱟ᱾ ᱪᱮᱫᱟᱜ ᱥᱮ ᱟᱵᱚ ᱟᱹᱰᱤ ᱜᱚᱨᱚᱵᱽ ᱥᱟᱞᱟᱜ ᱛᱮᱵᱚᱱ ᱢᱮᱱᱟ ᱡᱮ ᱟᱞᱮᱨᱮᱱ ᱢᱤᱫᱴᱮᱱ ᱥᱤᱮᱢ ᱢᱮᱱᱟᱭᱟ, ᱟᱞᱮᱨᱮᱱ ᱢᱤᱫᱴᱮᱱ ᱨᱟᱥᱴᱨᱚᱯᱚᱛᱤ ᱢᱮᱱᱟᱭᱟ᱾ ᱜᱚᱨᱵᱚ ᱥᱟᱞᱟᱜ ᱛᱮᱵᱚᱱ ᱢᱮᱱᱟ, ᱥᱟᱹᱨᱤ ᱠᱟᱛᱷᱟ ᱠᱟᱱ ᱜᱮᱭᱟ, ᱱᱤᱭᱟᱹ ᱢᱮᱱ ᱨᱮᱦᱚᱸ ᱞᱟᱹᱠᱛᱤ ᱠᱟᱱ ᱜᱮᱭᱟ᱾ ᱢᱮᱱᱠᱷᱟᱱ ᱚᱱᱟ ᱥᱚᱸᱜᱮ ᱥᱚᱸᱜᱮ ᱛᱮ ᱚᱱᱟ ᱦᱚᱸᱛᱚ ᱠᱩᱠᱞᱤ ᱨᱮᱭᱟᱜ ᱞᱟᱹᱠᱛᱤ ᱢᱮᱱᱟᱜᱼᱟ ᱡᱮ ᱟᱞᱮᱨᱮᱱ ᱥᱤᱮᱢ ᱥᱮ ᱟᱞᱮᱨᱮᱱ ᱢᱩᱠᱷᱭᱚᱢᱚᱱᱛᱨᱤ ᱟᱞᱮ ᱞᱟᱹᱜᱤᱫ ᱪᱮᱫ ᱮ ᱠᱟᱹᱢᱤ ᱠᱮᱫᱟ? ᱱᱚᱣᱟ ᱟᱹᱰᱤ ᱟᱸᱴ ᱞᱟᱹᱠᱛᱤ ᱢᱮᱱᱟᱜᱼᱟ ᱟᱨ ᱠᱩᱠᱞᱤ ᱨᱮᱭᱟᱜ ᱦᱚᱸ ᱡᱟᱹᱨᱩᱲ ᱢᱮᱱᱟᱜᱼᱟ᱾ ᱟᱨ ᱛᱤᱦᱤᱧ ᱡᱩᱫᱤ ᱟᱵᱚ ᱜᱮ ᱵᱟᱵᱚᱱ ᱠᱩᱞᱤᱭᱮᱭᱟ, ᱟᱨ ᱩᱱᱤ ᱴᱷᱮᱱ ᱠᱷᱚᱱ ᱱᱚᱣᱟ ᱦᱤᱥᱟᱹᱵ ᱵᱟᱝ ᱵᱚᱱ ᱠᱚᱭᱟ, ᱛᱟᱦᱞᱮ ᱩᱱᱤ ᱦᱚᱸ ᱱᱚᱝᱠᱟᱭ ᱦᱩᱫᱤᱥᱟ ᱡᱮ ᱱᱩᱠᱩ ᱟᱹᱫᱤᱵᱟᱹᱥᱤ ᱠᱚᱫᱚ ᱤᱧ ᱜᱮ ᱜᱩᱞᱟᱢᱤᱧ ᱛᱮᱭᱟᱨ ᱠᱮᱫ ᱠᱚᱣᱟ᱾ ᱟᱨ ᱦᱮᱢᱚᱱᱛ ᱥᱚᱨᱮᱱᱟᱜ ᱯᱟᱨᱴᱤ ᱡᱟᱦᱟᱸ ᱢᱮᱱᱟᱜ, ᱡᱷᱟᱲᱠᱷᱚᱸᱰ ᱢᱩᱠᱛᱤ ᱢᱳᱨᱪᱟ, ᱚᱱᱟ ᱨᱮᱱ ᱡᱟᱦᱟᱸ, ᱢᱟᱱᱮ, ᱯᱟᱨᱴᱤ ᱨᱮᱱ ᱡᱟᱦᱟᱸ ᱱᱤᱨᱫᱮᱥᱚᱠ ᱢᱮᱱᱟᱜ ᱠᱚᱣᱟ, ᱯᱟᱨᱴᱤ ᱨᱮᱱ ᱡᱟᱦᱟᱸ ᱰᱤᱨᱮᱠᱥᱚᱱ ᱮᱢᱚᱜ ᱠᱚ ᱢᱮᱱᱟᱜ ᱠᱚᱣᱟ, ᱯᱟᱨᱴᱤ ᱨᱮᱱ ᱟᱭᱢᱟ ᱨᱚᱠᱚᱢ ᱠᱚ ᱟᱪᱟᱨ ᱵᱤᱪᱟᱹᱨ ᱠᱚ ᱛᱟᱦᱮᱱ ᱜᱮᱭᱟ, ᱱᱩᱠᱩ ᱠᱚ ᱛᱟᱦᱮᱱ ᱜᱮᱭᱟ᱾ ᱛᱚ ᱱᱩᱠᱩ ᱠᱚᱢᱟ ᱮᱠᱷᱮᱱ, ᱢᱟᱱᱮ, ᱢᱮᱱ ᱫᱟᱲᱮᱭᱟᱠᱚᱣᱟ ᱵᱚᱱ ᱡᱚᱞᱦᱟ ᱠᱟᱱᱟ ᱠᱚ, ᱟᱱᱥᱟᱨᱤ ᱠᱟᱱᱟ ᱠᱚ, ᱮᱠᱷᱮᱱ ᱢᱩᱥᱞᱟᱹ ᱠᱟᱱᱟ ᱠᱚ᱾ ᱛᱟᱦᱞᱮ ᱚᱠᱟᱴᱟᱜ ᱯᱟᱨᱴᱤ ᱨᱮᱱ ᱱᱤᱨᱫᱮᱥᱚᱠ ᱠᱚ, ᱯᱚᱨᱤᱪᱟᱞᱚᱱᱟ ᱠᱚ, ᱰᱟᱭᱨᱮᱠᱴᱚᱨ ᱠᱚ, ᱟᱨ ᱱᱚᱣᱟ ᱯᱟᱨᱴᱤ ᱨᱮᱭᱟᱜ ᱵᱮᱥ ᱵᱟᱹᱲᱤᱡ ᱡᱚᱛᱚ ᱠᱚ ᱵᱤᱪᱟᱹᱨ, ᱟᱨ ᱚᱠᱟᱴᱟᱜ ᱵᱷᱟᱜᱮ ᱦᱩᱭᱩᱜᱼᱟ, ᱚᱠᱟᱴᱟᱜ ᱚᱠᱚᱭ ᱞᱟᱹᱜᱤᱫ ᱵᱷᱟᱜᱮ ᱦᱩᱭᱩᱜᱼᱟ, ᱱᱚᱣᱟ ᱠᱚ ᱯᱟᱨᱴᱤ ᱨᱮᱱ ᱚᱠᱚᱭ ᱠᱚ ᱢᱮᱱ ᱠᱚ ᱛᱟᱦᱮᱱ, ᱩᱱᱠᱩ ᱠᱚ ᱟᱪᱟᱨ ᱵᱤᱪᱟᱹᱨᱟᱠᱚ᱾ ᱛᱚ ᱱᱩᱠᱩ ᱠᱚᱜᱮ ᱡᱩᱫᱤ ᱫᱤᱠᱩ ᱠᱚᱠᱚ ᱛᱟᱦᱮᱱᱟ ᱟᱨ ᱢᱩᱥᱞᱟᱹ ᱠᱚᱠᱚ ᱛᱟᱦᱮᱱᱟ ᱥᱮ ᱱᱩᱠᱩ ᱡᱚᱞᱦᱟ ᱠᱚᱠᱚ ᱛᱟᱦᱮᱱᱟ, ᱛᱟᱦᱞᱮ ᱟᱵᱚ ᱟᱹᱫᱤᱵᱟᱹᱥᱤ ᱠᱚ ᱞᱟᱹᱜᱤᱫ ᱫᱚ ᱪᱮᱫ ᱮ ᱪᱮᱠᱟ ᱫᱟᱲᱮᱭᱟᱜᱼᱟ ᱱᱩᱭ ᱟᱵᱚᱨᱮᱱ ᱦᱮᱢᱚᱱᱛ ᱥᱚᱨᱮᱱ ᱫᱚ? ᱛᱚ ᱚᱱᱟ ᱠᱚ ᱞᱟᱹᱴᱩ ᱠᱟᱛᱷᱟ ᱠᱟᱱᱟ, ᱠᱩᱠᱞᱤ ᱠᱟᱱᱟ ᱡᱮ ᱟᱵᱚ ᱞᱟᱹᱜᱤᱫ ᱦᱮᱢᱚᱱᱛ ᱥᱚᱨᱮᱱ ᱪᱮᱫ ᱮ ᱪᱮᱠᱟ ᱫᱟᱲᱮᱭᱟᱜᱼᱟ ᱥᱮ ᱪᱮᱫ ᱮ ᱠᱟᱹᱢᱤ ᱫᱟᱲᱮᱭᱟᱜᱼᱟ᱾ ᱛᱮᱦᱮᱧ ᱵᱚᱱ ᱧᱮᱞ ᱞᱮᱠᱷᱟᱡ ᱡᱚᱭᱨᱟᱢ ᱢᱟᱦᱟᱛᱚ ᱡᱷᱟᱲᱠᱷᱚᱸᱰ ᱨᱮ, ᱠᱷᱟᱹᱞᱤ ᱡᱷᱟᱲᱠᱷᱚᱸᱰ ᱥᱩᱢᱩᱝ ᱫᱚ ᱵᱟᱝ, ᱵᱟᱨᱦᱮ ᱥᱴᱮᱴ ᱨᱮᱦᱚᱸ ᱛᱮᱦᱮᱧ ᱡᱚᱭᱨᱟᱢ ᱢᱟᱦᱟᱛᱚ ᱠᱚ ᱪᱤᱱᱦᱟᱹᱣ ᱮᱫᱮ ᱠᱟᱱᱟ ᱡᱮ ᱢᱤᱫᱴᱮᱱ ᱟᱹᱰᱤ ᱞᱟᱹᱴᱩ ᱯᱚᱞᱤᱴᱤᱠᱮᱞ ᱮ ᱵᱮᱱᱟᱣ ᱞᱟᱹᱜᱤᱫ ᱟᱨ ᱯᱷᱤᱭᱩᱪᱟᱨ ᱨᱮ ᱞᱟᱹᱴᱩ ᱯᱚᱞᱤᱴᱤᱠᱮᱞ ᱮ ᱛᱤᱸᱜᱩᱭᱟ᱾ ᱦᱤᱡᱩᱜ ᱠᱟᱱ ᱫᱤᱱ ᱨᱮ, ᱫᱟᱨᱟᱭ ᱠᱟᱱ ᱫᱤᱱ ᱨᱮ ᱟᱹᱰᱤ ᱢᱟᱨᱟᱝ ᱯᱟᱨᱴᱤ ᱦᱟᱸᱜ ᱮ ᱛᱤᱸᱜᱩᱭᱟ ᱡᱚᱭᱨᱟᱢ ᱢᱟᱦᱟᱛᱚ, ᱱᱚᱝᱠᱟ ᱨᱤᱥᱟᱨᱪᱟᱨ ᱠᱚᱠᱚ ᱞᱟᱹᱭᱮᱫ ᱠᱟᱱᱟ᱾ ᱟᱭᱢᱟ ᱞᱮᱠᱟᱱ ᱱᱤᱭᱩᱡᱽ ᱵᱟᱞᱟ ᱦᱚᱸᱠᱚ ᱞᱟᱹᱭᱮᱫ ᱠᱟᱱᱟ ᱱᱚᱝᱠᱟ ᱡᱮ ᱵᱷᱚᱵᱤᱥᱥᱚᱛ ᱨᱮᱱ ᱥᱤᱮᱢ ᱫᱚ ᱦᱟᱸᱜ ᱥᱮ ᱞᱟᱹᱴᱩ ᱯᱟᱨᱴᱤ ᱞᱮᱠᱟ ᱫᱚ ᱱᱟᱦᱟᱜ ᱱᱩᱭ ᱡᱚᱭᱨᱟᱢ ᱢᱟᱦᱟᱛᱚ ᱜᱮ ᱦᱮᱡ ᱮᱱᱟ᱾ ᱟᱵᱚ ᱡᱷᱟᱲᱠᱷᱚᱸᱰ ᱨᱮ ᱵᱟᱵᱩᱞᱟᱞ ᱢᱟᱨᱰᱤ ᱦᱚᱸᱭ ᱛᱟᱦᱮᱸ ᱠᱟᱱᱟ, ᱟᱭᱟᱜ ᱯᱟᱨᱴᱤ ᱦᱚᱸ ᱛᱟᱦᱮᱸ ᱠᱟᱱ ᱛᱟᱭ᱾ ᱛᱮᱦᱮᱧ ᱩᱱᱤ ᱢᱟᱱᱮ ᱚᱲᱟᱜ ᱨᱮ ᱫᱩᱲᱩᱵ ᱛᱷᱤᱨᱮᱱ ᱞᱮᱠᱟᱜᱮ ᱫᱩᱲᱩᱵ ᱛᱷᱤᱨ ᱮᱱᱟ ᱟᱨ ᱢᱩᱪᱟᱹᱫ ᱨᱮ ᱮᱴᱟᱜ ᱦᱚᱲᱟᱜ ᱯᱟᱨᱴᱤ ᱨᱮᱭᱟᱜ ᱥᱟᱦᱟᱨᱟ ᱨᱮ ᱛᱮᱦᱮᱧ ᱩᱱᱤ ᱨᱟᱪᱟᱜ ᱨᱮ ᱢᱮᱱᱟᱭᱟ᱾ ᱢᱟᱱᱮ ᱟᱭᱟᱜ ᱯᱟᱨᱴᱤ ᱫᱚ ᱛᱮᱦᱮᱧ ᱪᱟᱵᱟᱭᱮᱱ ᱛᱟᱭᱟ ᱟᱨ ᱪᱟᱵᱟᱭᱮᱱ ᱛᱟᱭ ᱜᱮᱭᱟ᱾ ᱛᱮᱦᱮᱧ ᱥᱟᱱᱟᱢ ᱦᱚᱲ ᱵᱚᱱ ᱵᱟᱰᱟᱭᱟ ᱩᱱᱤ ᱵᱤᱡᱮᱯᱤ ᱨᱮ ᱢᱮᱱᱟᱭ ᱟᱠᱟᱫᱮᱭᱟ᱾ ᱢᱮᱱᱠᱷᱟᱱ ᱩᱱᱤ ᱴᱷᱮᱱ ᱦᱚᱸ ᱱᱤᱭᱟᱹ ᱠᱩᱠᱞᱤ ᱟᱵᱚᱣᱟᱜ ᱡᱮ ᱟᱢ ᱵᱤᱡᱮᱯᱤ ᱨᱮᱱ ᱞᱤᱰᱟᱨ ᱠᱟᱱᱟᱢ, ᱟᱹᱰᱤ ᱵᱷᱟᱜᱮ ᱠᱟᱛᱷᱟ, ᱢᱮᱱᱠᱷᱟᱱ ᱟᱢ ᱦᱚᱸ ᱢᱤᱫᱴᱮᱱ ᱥᱟᱱᱛᱟᱲ ᱠᱟᱱᱟᱢ᱾ ᱢᱟᱲᱟᱝ ᱫᱚ ᱥᱟᱱᱛᱟᱲ ᱞᱟᱹᱜᱤᱫ ᱟᱢ ᱪᱮᱫ ᱮᱢ ᱠᱟᱹᱢᱤ ᱠᱮᱫᱟ ᱥᱮ ᱪᱮᱫ ᱮᱢ ᱠᱚᱭ ᱠᱮᱫᱟ, ᱥᱟᱱᱛᱟᱲᱟᱜ ᱵᱷᱟᱜᱮ ᱪᱮᱫ ᱞᱮᱠᱟ ᱦᱩᱭᱩᱜᱼᱟ, ᱚᱱᱟ ᱠᱩᱨᱩᱢᱩᱴᱩ ᱟᱢᱟᱜ ᱪᱮᱫ ᱢᱮᱱᱟᱜᱼᱟ? ᱟᱹᱰᱤ ᱞᱟᱹᱴᱩ ᱠᱩᱠᱞᱤ ᱠᱟᱱᱟ ᱱᱚᱣᱟ᱾ ᱪᱮᱫᱟᱜ ᱥᱮ ᱵᱤᱨᱳᱫᱷᱤ ᱥᱚᱨᱠᱟᱨ ᱦᱤᱥᱟᱹᱵ ᱛᱮᱵᱚᱱ ᱧᱮᱞᱮ ᱠᱟᱱᱟ᱾ ᱟᱨ ᱱᱚᱛᱮ ᱢᱤᱫᱴᱮᱡ ᱦᱮᱢᱚᱱᱛ ᱥᱚᱨᱮᱱ ᱢᱮᱱᱟᱭᱟ, ᱢᱤᱫᱴᱮᱡ ᱵᱟᱵᱩᱞᱟᱞ ᱢᱟᱨᱰᱤ ᱢᱮᱱᱟᱭᱟ᱾ ᱛᱤᱦᱤᱧ ᱵᱤᱡᱮᱯᱤ ᱨᱮ ᱟᱨᱦᱚᱸ ᱥᱤᱛᱟ ᱥᱚᱨᱮᱱ ᱦᱚᱸ ᱢᱮᱱᱟᱭᱟ᱾ ᱟᱨᱦᱚᱸ ᱱᱚᱝᱠᱟ ᱜᱮ ᱟᱨᱦᱚᱸ ᱟᱵᱚᱨᱮᱱ ᱡᱟᱦᱟᱸ ᱡᱮᱞ ᱠᱷᱟᱱᱟᱭ ᱵᱚᱞᱚ ᱞᱮᱱ ᱟᱵᱚᱨᱮᱱ ᱦᱮᱢᱚᱱᱛ ᱥᱚᱨᱮᱱ, ᱩᱱ ᱚᱠᱛᱮ ᱡᱟᱦᱟᱸ ᱥᱤᱮᱢ ᱮ ᱵᱮᱱᱟᱣ ᱞᱮᱱ ᱪᱟᱢᱯᱟᱹᱭ ᱥᱚᱨᱮᱱ, ᱩᱱᱤ ᱦᱚᱸ ᱢᱮᱱᱟᱭᱟ᱾ ᱛᱚ ᱟᱵᱚ ᱵᱚᱱ ᱢᱮᱱ ᱫᱟᱲᱮᱭᱟᱜ ᱠᱟᱱᱟ, ᱡᱚᱛᱚ ᱠᱷᱚᱱ ᱞᱟᱹᱴᱩ ᱞᱟᱹᱴᱩ ᱛᱟᱵᱚᱲ ᱛᱟᱵᱚᱲ ᱞᱤᱰᱟᱨ ᱠᱚ ᱥᱮ ᱛᱟᱵᱚᱲ ᱛᱟᱵᱚᱲ ᱦᱚᱲ ᱠᱚ, ᱫᱟᱲᱮᱭᱟᱱ ᱦᱚᱲ ᱠᱚ ᱛᱤᱦᱤᱧ ᱵᱤᱡᱮᱯᱤᱭᱟᱜ ᱯᱟᱨᱴᱤ ᱨᱮ ᱢᱮᱱᱟᱜ ᱠᱚᱣᱟ᱾ ᱟᱨ ᱨᱩᱞᱤᱝ ᱥᱚᱨᱠᱟᱨ ᱦᱚᱸ ᱥᱟᱱᱛᱟᱲ ᱨᱮᱱ ᱜᱮ᱾ ᱢᱮᱱᱠᱷᱟᱱ ᱛᱤᱦᱤᱧ ᱟᱵᱚ ᱵᱚᱱ ᱧᱮᱞ ᱠᱮᱭᱟ ᱡᱷᱟᱲᱠᱷᱚᱸᱰ ᱨᱮ, ᱡᱮ ᱥᱟᱱᱛᱟᱲ ᱜᱮ ᱡᱚᱛᱚ ᱠᱷᱚᱱ ᱰᱷᱮᱨ, ᱥᱟᱱᱛᱟᱲ ᱜᱮ ᱰᱷᱮᱨ ᱠᱚ ᱞᱟᱜᱟ ᱦᱚᱪᱚᱜ ᱠᱟᱱᱟ, ᱟᱨ ᱥᱟᱱᱛᱟᱲ ᱜᱮ ᱰᱷᱮᱨ ᱠᱚ ᱫᱷᱚᱨᱥᱚᱱ ᱦᱚᱪᱚᱜ ᱠᱟᱱᱟ ᱠᱩᱲᱤ ᱜᱤᱫᱽᱨᱟᱹ ᱠᱚ᱾ ᱠᱷᱩᱞᱮ ᱟᱢ ᱠᱩᱲᱤ ᱜᱤᱫᱽᱨᱟᱹ ᱠᱚ ᱟᱵᱚᱨᱮᱱ ᱥᱮᱯ ᱵᱟᱹᱱᱩᱜ ᱠᱚᱣᱟ ᱡᱷᱟᱲᱠᱷᱚᱸᱰ ᱨᱮᱦᱚᱸ, ᱠᱷᱩᱞᱮ ᱟᱢ᱾ ᱟᱨ ᱰᱷᱮᱨ ᱠᱚ ᱴᱷᱩ ᱛᱮᱦᱚᱸ ᱠᱚ ᱴᱷᱩ ᱜᱚᱡ ᱦᱚᱪᱚᱜ ᱠᱟᱱᱟ ᱟᱵᱚᱨᱮᱱ ᱡᱟᱦᱟᱸ ᱥᱟᱢᱟᱡᱤᱠ ᱠᱟᱹᱢᱤᱭᱟᱹ ᱠᱟᱨᱛᱟ ᱠᱚᱠᱚ ᱛᱟᱦᱮᱱ ᱠᱟᱱᱟ ᱱᱩᱠᱩ ᱠᱚ᱾ ᱟᱫᱚ ᱱᱚᱝᱠᱟ ᱟᱵᱚᱣᱟᱜ ᱡᱷᱟᱲᱠᱷᱚᱸᱰ ᱨᱮᱱ, ᱟᱵᱚᱣᱟᱜ ᱠᱷᱟᱹᱞᱤ ᱡᱷᱟᱲᱠᱷᱚᱸᱰ ᱥᱩᱢᱩᱝ ᱫᱚ, ᱡᱷᱟᱲᱠᱷᱚᱸᱰ ᱨᱮᱱ ᱦᱚᱲ ᱢᱟᱱᱮ ᱠᱚᱭᱞᱟ ᱟᱹᱠᱷᱨᱤᱧ ᱠᱟᱛᱮ, ᱢᱟᱱᱮ 5 ᱠᱤᱞᱳ, 10 ᱠᱤᱞᱳ ᱱᱚᱝᱠᱟᱱᱟᱜ ᱤᱱᱟᱹᱜ ᱜᱟᱱ ᱠᱚᱭᱞᱟ ᱟᱹᱠᱷᱨᱤᱧ ᱠᱟᱛᱮ ᱛᱮᱦᱮᱧ ᱩᱱᱠᱩ ᱡᱤᱵᱚᱱ ᱡᱟᱯᱚᱱᱮᱫᱼᱟ ᱠᱚ᱾ ᱥᱟᱦᱟᱱ, ᱫᱟᱹᱛᱟᱹᱱᱤ, ᱱᱚᱣᱟ ᱠᱚ ᱟᱹᱠᱷᱨᱤᱧ ᱠᱟᱛᱮ ᱠᱚ ᱡᱤᱵᱚᱱ ᱡᱟᱯᱚᱱᱮᱫ ᱠᱟᱱᱟ᱾ ᱢᱮᱱᱠᱷᱟᱱ ᱩᱱᱠᱩ ᱞᱟᱹᱜᱤᱫ ᱟᱞᱟᱫᱟ ᱵᱷᱟᱵᱮ, ᱮᱠᱥᱴᱨᱟ ᱵᱷᱟᱵᱮ ᱮᱰᱩᱠᱮᱥᱚᱱ ᱥᱤᱥᱴᱮᱢ ᱮᱢ ᱠᱟᱛᱮ ᱥᱮ ᱴᱨᱮᱱᱤᱝ ᱥᱤᱥᱴᱮᱢ ᱮᱢ ᱠᱟᱛᱮ, ᱴᱨᱮᱱᱤᱝ ᱠᱚ ᱮᱢ ᱠᱟᱛᱮ ᱩᱱᱠᱩ ᱧᱩᱛᱩᱢ ᱛᱮ ᱵᱤᱡᱽᱱᱮᱥ ᱨᱮᱭᱟᱜ ᱢᱤᱫᱴᱮᱡ ᱯᱟᱱᱛᱷᱟ ᱩᱰᱩᱠ ᱠᱟᱛᱮ ᱩᱱᱠᱩ ᱰᱮᱵᱷᱞᱚᱯ ᱠᱟᱛᱮ ᱞᱟᱦᱟ ᱠᱚ ᱨᱮᱭᱟᱜ ᱠᱩᱨᱩᱢᱩᱴᱩ ᱱᱚᱣᱟ ᱡᱷᱟᱲᱠᱷᱚᱸᱰ ᱥᱚᱨᱠᱟᱨᱟᱜ ᱵᱟᱝ ᱧᱮᱞ ᱞᱮᱱᱟ᱾ ᱠᱷᱟᱹᱞᱤ ᱧᱮᱞ ᱞᱮᱱᱟ ᱱᱤᱱᱟᱹᱜ ᱜᱟᱡ ᱜᱮ᱾ ᱱᱤᱛᱚᱜ ᱦᱚᱸᱵᱚᱱ ᱧᱮᱞᱮᱫ ᱠᱟᱱ ᱜᱮᱭᱟ, ᱟᱨ ᱤᱞᱮᱠᱥᱚᱱ ᱛᱤᱭᱳᱜ ᱞᱮᱱᱠᱷᱟᱱ ᱜᱮ ᱟᱵᱚ ᱦᱚᱸᱵᱚᱱ ᱠᱟᱹᱣᱢᱟᱹᱣ ᱠᱟᱛᱮ ᱵᱚᱱ ᱨᱚᱲᱮᱫ ᱠᱟᱱ ᱜᱮᱭᱟ ᱡᱮ ᱟᱵᱚᱣᱟᱜ ᱫᱤᱥᱚᱢ, ᱟᱵᱚᱣᱟᱜ ᱨᱟᱡᱽ᱾ ᱢᱮᱱᱠᱷᱟᱱ ᱟᱵᱚᱣᱟᱜ ᱫᱤᱥᱚᱢ ᱫᱚ ᱠᱟᱱ ᱜᱮᱭᱟ, ᱢᱮᱱᱠᱷᱟᱱ ᱨᱟᱡᱽ ᱫᱚ ᱱᱩᱠᱩ ᱢᱟᱱᱮ ᱫᱤᱠᱩ ᱠᱚᱣᱟᱜ ᱜᱮ ᱛᱮᱭᱟᱨ ᱟᱠᱟᱱᱟ᱾ ᱪᱮᱫᱟᱜ ᱥᱮ ᱛᱮᱦᱮᱧ ᱵᱚᱱ ᱧᱮᱞ ᱞᱮᱠᱷᱟᱡ ᱪᱟᱢᱯᱟᱹᱭ ᱥᱚᱨᱮᱱ, ᱥᱤᱛᱟ ᱥᱚᱨᱮᱱ, ᱵᱟᱵᱩᱞᱟᱞ ᱢᱟᱨᱰᱤ, ᱱᱩᱠᱩ ᱫᱚ ᱫᱤᱠᱩᱣᱟᱜ ᱯᱟᱨᱴᱤ ᱨᱮ ᱢᱮᱱᱟᱜ ᱟᱠᱟᱫ ᱠᱚᱣᱟ ᱟᱨ ᱫᱤᱠᱩᱣᱟᱜ ᱟᱱᱰᱟᱨ ᱨᱮ ᱢᱮᱱᱟᱜ ᱟᱠᱟᱫ ᱠᱚᱣᱟ᱾ ᱟᱨ ᱯᱟᱨᱴᱤ ᱨᱮᱱ ᱢᱟᱹᱞᱤᱠ ᱚᱠᱚᱭ ᱠᱟᱱᱟᱭ, ᱩᱱᱤ ᱪᱮᱫ ᱞᱮᱠᱟᱭ ᱢᱮᱱᱟ, ᱚᱱᱠᱟ ᱜᱮ ᱱᱩᱠᱩ ᱠᱚ ᱠᱟᱹᱢᱤᱭᱟ᱾ ᱛᱮᱦᱮᱧ ᱵᱚᱱ ᱢᱮᱱ ᱞᱮᱠᱷᱟᱱ ᱵᱤᱡᱮᱯᱤᱭᱟᱜ ᱯᱟᱨᱴᱤ, ᱵᱤᱡᱮᱯᱤ ᱨᱮᱱ ᱯᱟᱨᱴᱤ ᱢᱟᱹᱞᱤᱠ ᱚᱠᱚᱭ ᱠᱟᱱᱟᱭ? ᱚᱢᱤᱛ ᱥᱟᱦᱟ ᱠᱟᱱᱟᱭ, ᱱᱚᱨᱮᱱᱫᱨᱚ ᱢᱳᱫᱤ ᱠᱟᱱᱟᱭ, ᱟᱨᱦᱚᱸ ᱟᱭᱢᱟ ᱠᱚ ᱢᱮᱱᱟᱜ ᱠᱚᱣᱟ, ᱢᱳᱦᱚᱱ ᱵᱷᱚᱜᱚᱵᱚᱛ ᱠᱟᱱᱟᱭ᱾ ᱟᱭᱢᱟ ᱜᱟᱱ ᱢᱮᱱᱟᱜ ᱟᱠᱟᱫ ᱠᱚᱣᱟ᱾ ᱛᱚ ᱛᱤᱦᱤᱧ ᱩᱱᱠᱩ ᱪᱮᱫ ᱠᱚ ᱢᱮᱱᱟ, ᱵᱟᱵᱩᱞᱟᱞ ᱢᱟᱨᱰᱤ ᱦᱚᱸ ᱚᱱᱟᱜᱮ ᱠᱟᱹᱢᱤ ᱞᱟᱜᱟᱣᱟᱭᱟ, ᱪᱟᱹᱢᱯᱟᱹᱭ ᱥᱚᱨᱮᱱ ᱦᱚᱸ ᱚᱱᱟᱜᱮ ᱠᱟᱹᱢᱤ ᱞᱟᱜᱟᱣᱟᱭᱟ, ᱟᱨ ᱥᱤᱛᱟ ᱥᱚᱨᱮᱱ ᱦᱚᱸ ᱤᱱᱟᱹᱜᱮ ᱠᱟᱹᱢᱤ ᱞᱟᱜᱟᱣᱟᱭᱟ᱾ ᱢᱟᱱᱮ ᱱᱩᱠᱩ ᱥᱟᱱᱛᱟᱲ ᱦᱩᱭ ᱠᱟᱛᱮ ᱨᱮᱦᱚᱸ ᱥᱟᱱᱛᱟᱲᱟᱜ ᱢᱚᱡᱽ ᱵᱟᱝ ᱠᱚ ᱠᱟᱹᱢᱤ ᱫᱟᱲᱮᱭᱟᱜᱼᱟ, ᱪᱮᱫᱟᱜ ᱥᱮ ᱯᱟᱨᱴᱤ ᱨᱮᱱ ᱢᱟᱹᱞᱤᱠ ᱟᱠᱚ ᱠᱚ ᱵᱟᱝ ᱠᱟᱱᱟ᱾ ᱦᱮᱸ, ᱱᱤᱭᱟᱹ ᱡᱤᱱᱤᱥ ᱵᱩᱡᱷᱟᱹᱣ ᱦᱩᱭᱩᱜᱼᱟ᱾ ᱟᱨ ᱱᱤᱭᱟᱹ ᱡᱤᱱᱤᱥ ᱵᱟᱝᱵᱚᱱ ᱵᱩᱡᱷᱟᱹᱣᱮᱫ ᱠᱟᱱ ᱠᱟᱨᱚᱱ ᱛᱮᱜᱮ ᱟᱵᱚ ᱠᱤᱱᱛᱩ ᱡᱷᱟᱲᱠᱷᱚᱸᱰ ᱨᱮᱱ ᱦᱚᱲ ᱥᱮ ᱯᱚᱞᱤᱴᱤᱠᱟᱞ ᱜᱨᱟᱣᱩᱱᱰ ᱨᱮ ᱡᱟᱦᱟᱸᱭ ᱜᱮ ᱢᱮᱱᱟᱜ, ᱡᱟᱭᱜᱟ ᱨᱮ ᱡᱟᱦᱟᱸᱭ ᱜᱮ ᱢᱮᱱᱟᱜ ᱵᱚᱱ, ᱩᱱᱠᱩ ᱠᱚ ᱦᱚᱲ ᱫᱚ ᱟᱵᱚ ᱠᱚ ᱱᱤᱭᱟᱹ ᱠᱚ ᱥᱚᱢᱚᱥᱥᱟ ᱨᱮᱵᱚᱱ ᱯᱟᱲᱟᱜ ᱜᱮᱭᱟ᱾ ᱟᱫᱚ ᱥᱚᱢᱚᱥᱥᱟ ᱠᱟᱱᱟ, ᱢᱮᱱᱠᱷᱟᱱ ᱥᱚᱢᱟᱫᱷᱟᱱ ᱫᱚ ᱵᱩᱡᱷᱟᱹᱣ ᱟᱵᱚᱱ ᱟᱵᱚ ᱥᱟᱫᱷᱟᱨᱚᱱ ᱦᱚᱲ, ᱛᱚᱵᱮ ᱟᱹᱱᱤᱡ ᱜᱮ ᱥᱚᱢᱟᱫᱷᱟᱱ ᱦᱩᱭᱩᱜᱚᱜᱼᱟ᱾ ᱵᱩᱡᱷᱟᱹᱣ ᱫᱚ ᱪᱮᱫ ᱞᱮᱠᱟ? ᱡᱮ ᱛᱤᱦᱤᱧ ᱟᱵᱚ ᱟᱛᱳ ᱯᱟᱲᱟ ᱨᱮᱱ ᱥᱟᱱᱟᱢ ᱦᱚᱲ ᱠᱚᱜᱮ ᱵᱩᱡᱷᱟᱹᱣ ᱞᱟᱜᱟᱜᱼᱟ᱾ ᱟᱨ ᱚᱱᱟ ᱵᱩᱡᱷᱟᱹᱣ ᱠᱟᱛᱮ ᱟᱵᱚ ᱡᱟᱦᱮᱨ ᱛᱷᱟᱱᱮᱢ ᱢᱮᱱ, ᱢᱟᱹᱡᱷᱤ ᱛᱷᱟᱱᱮᱢ ᱢᱮᱱ, ᱰᱟᱦᱟᱨᱮᱢ ᱢᱮᱱ, ᱟᱵᱚ ᱟᱛᱳ ᱟᱛᱳ ᱯᱟᱲᱦᱟᱜ ᱨᱮᱭᱟᱜ ᱥᱤᱥᱴᱮᱢ ᱮᱢ ᱢᱮᱱ, ᱢᱟᱭᱭᱟ ᱥᱚᱱᱢᱟᱱ ᱱᱤᱫᱷᱤ ᱨᱮᱭᱟᱜ ᱮᱢ ᱢᱮᱱ, ᱟᱨ ᱡᱟᱦᱟᱸ ᱡᱟᱦᱟᱸ ᱜᱮ ᱟᱵᱚ ᱵᱚ ᱰᱮᱵᱷᱞᱚᱯ ᱨᱮᱭᱟᱜ ᱵᱚᱱ ᱠᱷᱚᱡᱚᱜᱼᱟ, ᱚᱱᱟ ᱟᱵᱚ ᱵᱷᱳᱴ ᱫᱟᱨᱟᱭ ᱛᱮᱵᱚᱱ ᱠᱚᱭ ᱢᱟ᱾ ᱟᱨ ᱪᱮᱫ ᱞᱮᱠᱟ ᱡᱷᱟᱲᱠᱷᱚᱸᱰ ᱨᱮᱭᱟᱜ ᱤᱧ ᱢᱮᱱ ᱞᱮᱠᱷᱟᱱ, ᱡᱷᱟᱲᱠᱷᱚᱸᱰ ᱨᱮᱭᱟᱜ ᱥᱴᱮᱴ ᱞᱮᱵᱮᱞ ᱛᱮ ᱟᱵᱚ ᱚᱱᱟ ᱨᱮᱭᱟᱜ ᱢᱤᱫᱴᱮᱱ ᱮᱡᱮᱱᱰᱟ ᱞᱮᱠᱟ ᱛᱮᱵᱚᱱ ᱫᱚᱦᱚ ᱫᱟᱲᱮᱭᱟᱜ ᱢᱟ᱾ ᱛᱚ ᱱᱚᱝᱠᱟ ᱞᱮᱠᱟᱛᱮ ᱟᱵᱚ ᱵᱚᱱ ᱞᱟᱦᱟ ᱫᱟᱲᱮᱭᱟᱜᱼᱟ᱾ ᱪᱮᱫ ᱞᱮᱠᱟ ᱥᱟᱱᱛᱟᱲ ᱟᱛᱳ ᱟᱛᱳ ᱡᱟᱛᱮ ᱥᱟᱱᱛᱟᱲᱤ ᱠᱤᱛᱟᱵ ᱠᱚ ᱧᱟᱢᱚᱜᱚᱜ ᱰᱷᱮᱨ ᱢᱟ, ᱰᱷᱮᱨ ᱵᱷᱟᱜᱽ ᱪᱮᱫ ᱞᱮᱠᱟ ᱚᱝᱜᱚᱱᱣᱟᱲᱤ ᱴᱤᱪᱟᱨ ᱢᱮᱱᱟᱜ ᱠᱚᱣᱟ, ᱱᱚᱝᱠᱟ ᱚᱝᱜᱚᱱᱣᱟᱲᱤ ᱴᱤᱪᱟᱨ ᱞᱮᱠᱟ ᱟᱞᱟᱫᱟ ᱵᱷᱟᱵᱮᱛᱮ ᱥᱤᱠᱪᱷᱚᱠ ᱠᱚ ᱮᱢᱚᱜᱚᱜ ᱢᱟ ᱯᱨᱚᱛᱮᱠᱴᱤ ᱢᱟᱹᱡᱷᱤ ᱴᱚᱞᱟ ᱠᱚᱨᱮ, ᱦᱮᱸ, ᱯᱨᱚᱛᱮᱠᱴᱤ ᱟᱛᱳ ᱥᱟᱱᱛᱟᱲ ᱴᱚᱞᱟ ᱠᱚᱨᱮ᱾ ᱱᱚᱣᱟ ᱠᱚᱨᱟᱣ ᱞᱮᱠᱷᱟᱡ ᱠᱚᱨᱟᱣ ᱫᱟᱲᱮᱭᱟᱜ ᱜᱮᱭᱟ, ᱢᱮᱱᱠᱷᱟᱱ ᱤᱪᱪᱷᱟᱹ ᱵᱟᱹᱱᱩᱜᱼᱟ ᱟᱵᱚ ᱡᱷᱟᱲᱠᱷᱚᱸᱰ ᱥᱚᱨᱠᱟᱨᱟᱜ᱾ ᱛᱚ ᱱᱚᱜᱼᱚ ᱱᱚᱝᱠᱟᱛᱮ ᱟᱵᱚᱨᱮᱱ ᱦᱚᱲ ᱠᱚ ᱟᱫᱚᱜᱚᱜ ᱠᱟᱱᱟ᱾ ᱟᱨ ᱡᱚᱛᱚ ᱠᱷᱚᱱ ᱞᱟᱹᱴᱩ ᱡᱮ ᱟᱵᱚ ᱟᱹᱫᱤᱵᱟᱹᱥᱤ ᱠᱚ ᱢᱟᱱᱮ ᱜᱩᱞᱟᱢ ᱵᱮᱱᱟᱣ ᱵᱚᱱ ᱞᱟᱹᱜᱤᱫ, ᱚᱱᱟ ᱦᱮᱱᱟᱝ ᱨᱮᱜᱮᱧ ᱞᱟᱹᱭ ᱟᱠᱟᱫᱼᱟ, ᱜᱩᱞᱟᱢ ᱵᱮᱱᱟᱣ ᱵᱚᱱ ᱞᱟᱹᱜᱤᱫ ᱡᱮ ᱠᱟᱨᱳᱲᱚ ᱥᱟᱞ ᱠᱷᱚᱱ ᱠᱚ ᱠᱩᱨᱩᱢᱩᱴᱩ ᱟᱹᱜᱩᱭᱮᱫ ᱠᱟᱱᱟ᱾ ᱟᱨ ᱛᱤᱦᱤᱧ ᱟᱵᱚ ᱡᱟᱦᱟᱸ ᱵᱚᱱ ᱧᱮᱞᱮᱫ ᱠᱟᱱ ᱵᱚᱱ, ᱟᱸᱡᱚᱢᱮᱫ ᱠᱟᱱ ᱵᱚᱱ, ᱟᱨ ᱵᱚᱱ ᱟᱵᱚᱣᱟᱜ ᱥᱟᱢᱟᱝ ᱨᱮ ᱦᱤᱡᱩᱜ ᱠᱟᱱ, ᱟᱵᱚ ᱱᱚᱝᱠᱟᱱ ᱡᱟᱭᱜᱟ ᱨᱮᱵᱚᱱ ᱥᱮᱴᱮᱨ ᱟᱠᱟᱱᱟ᱾ ᱢᱮᱱᱠᱷᱟᱱ ᱟᱹᱫᱤᱵᱟᱹᱥᱤ ᱜᱩᱞᱟᱢ ᱵᱟᱝ ᱠᱚ ᱵᱮᱱᱟᱜᱼᱟ ᱟᱨ ᱟᱹᱫᱤᱵᱟᱹᱥᱤᱭᱟᱜ ᱨᱟᱡᱽ ᱟᱨ ᱟᱹᱫᱤᱵᱟᱹᱥᱤᱭᱟᱜ ᱫᱤᱱ ᱦᱤᱡᱩᱜᱚᱜ ᱠᱟᱱᱟ᱾ ᱟᱨ ᱟᱹᱫᱤᱵᱟᱹᱥᱤ ᱠᱚᱣᱟᱜ ᱢᱟᱱᱮ ᱫᱤᱱ ᱜᱮ ᱦᱤᱡᱩᱜᱚᱜ ᱠᱟᱱᱟ, ᱱᱚᱣᱟ ᱵᱚᱱ ᱢᱮᱱ ᱫᱟᱲᱮᱭᱟᱜᱼᱟ᱾ ᱢᱮᱱᱠᱷᱟᱱ ᱟᱹᱰᱤ ᱟᱭᱢᱟᱧ ᱞᱟᱭᱤᱵᱷ ᱤᱧ ᱨᱮᱧ ᱦᱮᱡ ᱮᱱᱟ, ᱨᱚᱲ ᱠᱤᱫᱟᱹᱧ ᱛᱤᱦᱤᱧ ᱫᱚ᱾ ᱟᱪᱪᱷᱟ, ᱤᱱᱟᱹᱜ ᱜᱟᱱ ᱜᱮ᱾ ᱢᱟ, ᱚᱠᱚᱭ ᱠᱚᱯᱮ ᱧᱮᱞᱮᱫ ᱠᱟᱱ ᱛᱟᱦᱮᱱᱟ, ᱟᱯᱮ ᱥᱟᱱᱟᱢ ᱦᱚᱲ ᱠᱚᱜᱮ ᱟᱹᱰᱤ ᱟᱭᱢᱟ ᱥᱟᱨᱦᱟᱣ᱾ ᱱᱚᱝᱠᱟ ᱜᱮ ᱧᱮᱞ ᱛᱟᱵᱚ ᱯᱮ᱾